ᱟᱵᱚ ᱥᱟᱱᱛᱟᱲᱟᱜ ᱞᱟᱠᱪᱟᱨ ᱨᱮᱱᱟᱜ ᱮᱱᱮᱡ ᱥᱮᱨᱮᱧ ᱢᱚᱱᱮ ᱡᱤᱭᱟᱹᱲ ᱞᱮᱠᱟᱱᱟᱜ, ᱨᱚᱢᱡᱷᱚᱢ ᱥᱟᱡᱽ ᱛᱟᱵᱚᱱ ᱵᱤᱭᱚᱞ ᱵᱚᱭᱚᱞ ᱢᱟᱨᱟᱜ ᱞᱮᱠᱟ᱾ ᱥᱮᱨᱮᱧ ᱨᱟᱦᱟ ᱢᱟ ᱚᱱᱛᱚᱨ ᱵᱷᱤᱛᱤᱨ ᱨᱮ ᱛᱟᱠᱮᱨᱚᱜᱼᱟ ᱨᱤᱞᱟᱹᱢᱟᱞᱟ ᱡᱷᱟᱨᱱᱟ ᱫᱟᱜ ᱞᱮᱠᱟ᱾ ᱫᱤᱥᱚᱢ ᱨᱮᱱ ᱥᱟᱱᱟᱢ ᱦᱚᱲ ᱜᱮ ᱱᱚᱣᱟ ᱥᱟᱱᱛᱟᱲ ᱞᱟᱠᱪᱟᱨ ᱮᱱᱮᱡ ᱥᱮᱨᱮᱧ ᱫᱚ ᱟᱹᱰᱤ ᱜᱮᱠᱚ ᱠᱩᱥᱤᱭᱟᱜᱼᱟ᱾ ᱢᱮᱱᱠᱷᱟᱱ ᱵᱚᱭᱦᱟ ᱢᱤᱥᱤ ᱠᱚ, ᱫᱤᱥᱟᱹᱭ ᱛᱟᱵᱚᱱ ᱯᱮ, ᱫᱤᱠᱩ ᱫᱚ ᱩᱱ ᱨᱮᱜᱮ ᱠᱚ ᱠᱩᱥᱤᱭᱟᱢᱟ ᱛᱤᱱ ᱨᱮᱢ ᱮᱱᱮᱡ ᱡᱚᱝᱟ᱾ ᱟᱢᱟᱜ ᱦᱚᱠ ᱟᱹᱭᱫᱟᱹᱨ ᱟᱛᱟᱝ ᱞᱟᱹᱜᱤᱫ ᱛᱮᱫᱚ ᱵᱟᱝ, ᱟᱢᱟᱜ ᱩᱛᱱᱟᱹᱣ ᱰᱟᱦᱟᱨ ᱥᱚᱞᱦᱮ ᱞᱟᱹᱜᱤᱫ ᱫᱚ ᱵᱟᱝ᱾ ᱛᱤᱱᱨᱮ ᱟᱢᱮᱢ ᱥᱮᱨᱮᱧᱟ, ᱩᱱᱜᱮ ᱥᱟᱵ ᱟᱢᱟᱭ ᱢᱟᱭᱠᱨᱳᱯᱷᱳᱱ ᱛᱤᱨᱮ, ᱟᱨ ᱟᱢᱟᱜ ᱦᱚᱠ ᱟᱹᱭᱫᱟᱹᱨ ᱨᱮᱱᱟᱜ ᱠᱟᱛᱷᱟ ᱞᱟᱹᱭ ᱴᱟᱭᱤᱢ ᱫᱚᱭ ᱨᱮᱡ ᱢᱮᱭᱟᱭ᱾ ᱮᱱᱮᱡ ᱨᱮᱫᱚᱢ ᱥᱟᱨᱦᱟᱣ ᱢᱮᱭᱟᱭ, ᱞᱟᱦᱟᱱᱛᱤ ᱨᱮᱱᱟᱜ ᱰᱟᱦᱟᱨ ᱠᱷᱚᱡᱽ ᱨᱮᱫᱚ ᱠᱚᱞᱥᱟ ᱢᱮᱭᱟᱭ᱾ ᱢᱮᱱᱠᱷᱟᱱ ᱪᱮᱫᱟᱜ? ᱫᱮᱞᱟ ᱛᱟᱦᱚᱞᱮ ᱱᱚᱣᱟ ᱵᱟᱨᱮ ᱛᱮᱵᱚᱱ ᱨᱚᱯᱚᱲ ᱞᱮᱱᱜᱮ ᱱᱚᱣᱟ ᱥᱟᱛᱟᱢ ᱨᱮ᱾ ᱫᱤᱥᱚᱢ ᱨᱮᱱᱟᱜ ᱟᱭᱢᱟ ᱜᱩᱱᱢᱟᱱᱟᱣ ᱫᱤᱱ ᱥᱮ ᱯᱟᱛᱟ ᱪᱷᱟᱛᱟ ᱠᱚᱨᱮ ᱥᱟᱱᱛᱟᱲ ᱞᱟᱠᱪᱟᱨ ᱮᱱᱮᱡ ᱦᱚᱸ ᱩᱫᱩᱜ ᱥᱚᱫᱚᱨ ᱞᱟᱹᱜᱤᱫ ᱛᱮ ᱛᱟᱦᱮᱱᱟ᱾ ᱠᱩᱥᱤᱭᱟᱢᱟ ᱠᱚ, ᱥᱟᱨᱦᱟᱣ ᱠᱚ ᱪᱟᱞᱟᱢᱟ, ᱢᱮᱱᱠᱷᱟᱱ ᱚᱱᱟ ᱛᱟᱭᱚᱢ ᱜᱮ ᱟᱢ ᱫᱚᱠᱚ ᱦᱤᱲᱤᱧ ᱥᱟᱹᱨᱤ ᱢᱮᱭᱟ᱾ ᱟᱨᱦᱚᱸ ᱫᱩᱠ ᱧᱟᱢᱚᱜᱼᱟ, ᱮᱱᱮᱡ ᱞᱟᱹᱜᱤᱫ ᱛᱮᱫᱚ ᱴᱟᱠᱟ ᱠᱟᱹᱣᱰᱤ ᱠᱚ ᱮᱢᱟᱢ ᱠᱟᱱᱟ ᱡᱚᱲᱚ ᱞᱮᱠᱟ, ᱟᱨ ᱥᱟᱶᱛᱟ ᱞᱟᱦᱟᱱᱛᱤ ᱨᱮ ᱥᱮ ᱥᱮᱪᱮᱫ ᱰᱟᱦᱟᱨ ᱢᱟᱨᱥᱟᱞ ᱞᱟᱹᱜᱤᱫ ᱛᱮ ᱱᱮᱦᱚᱨ ᱞᱮᱱᱠᱷᱟᱱ ᱚᱸᱰᱮ ᱫᱚ ᱵᱟᱭ ᱜᱚᱲᱚᱣᱟᱢ ᱠᱟᱱᱟ᱾ ᱫᱤᱥᱚᱢ ᱟᱵᱚᱭ ᱮᱱᱮᱡᱮᱫ ᱵᱚᱱᱟ ᱟᱨ ᱟᱵᱚ ᱦᱚᱸᱵᱚᱱ ᱮᱱᱮᱡ ᱡᱚᱝ ᱠᱟᱱᱟ᱾ ᱪᱷᱟᱹᱛᱤᱠ ᱠᱚᱴᱷᱮᱱ ᱟᱵᱚ ᱫᱚ ᱢᱤᱫ ᱩᱯᱨᱩᱢ ᱞᱮᱠᱟ ᱢᱮᱱᱟᱜ ᱵᱚᱱᱟ, ᱟᱹᱭᱫᱟᱹᱨ ᱟᱛᱮᱫ ᱫᱚ ᱵᱟᱝ᱾ ᱩᱭᱦᱟᱹᱨ ᱠᱟᱛᱮ ᱧᱮᱞ ᱟᱠᱟᱫᱟᱢ ᱠᱤ ᱡᱮ ᱡᱟᱦᱟᱸ ᱛᱤᱱᱨᱮ ᱥᱟᱱᱛᱟᱲ ᱨᱟᱡᱽᱟᱹᱨᱤ ᱥᱮ ᱞᱟᱹᱲᱦᱟᱹᱭ ᱨᱮᱠᱚ ᱟᱬᱜᱚ ᱟᱠᱟᱱᱟ, ᱩᱱᱨᱮ ᱟᱹᱭᱩᱨᱤᱭᱟᱹ ᱥᱮᱫ ᱠᱚᱭᱚᱜ ᱠᱟᱛᱮ ᱱᱟᱱᱟ ᱦᱩᱱᱟᱹᱨ ᱡᱷᱟᱹᱞᱤ ᱨᱮᱠᱚ ᱡᱷᱟᱹᱞᱤᱭᱮᱫ ᱠᱚᱣᱟ, ᱴᱟᱠᱟ ᱠᱟᱹᱣᱰᱤ ᱛᱮᱠᱚ ᱠᱤᱨᱤᱧᱮᱫ ᱠᱚᱣᱟ, ᱵᱷᱩᱞ ᱵᱷᱟᱱᱛᱤ ᱠᱮᱥ ᱨᱮᱠᱚ ᱜᱤᱰᱤᱭᱮᱫ ᱠᱚᱣᱟ, ᱱᱚᱝᱠᱟ ᱨᱮᱰᱮᱫ ᱠᱟᱛᱮ ᱠᱚ ᱫᱚᱦᱚ ᱠᱟᱠᱚ ᱠᱟᱱᱟ᱾ ᱟᱢ ᱠᱚ ᱢᱮᱛᱟᱢᱟ, ᱠᱟᱛᱷᱟᱢ ᱨᱚᱲ ᱠᱷᱟᱱ ᱥᱟᱱᱟᱢ ᱞᱟᱹᱜᱤᱫ ᱨᱚᱲ ᱢᱮ, ᱟᱢᱟᱜ ᱡᱟᱹᱛᱤ ᱞᱟᱹᱜᱤᱫ ᱫᱚ ᱵᱟᱝ᱾ ᱟᱨᱦᱚᱸ ᱱᱚᱣᱟ ᱨᱮ ᱦᱟᱦᱟᱲᱟᱜ ᱵᱩᱡᱷᱟᱹᱜᱼᱟ, ᱟᱢᱟᱜ ᱡᱟᱹᱛᱤ ᱩᱯᱨᱩᱢ ᱫᱚᱦᱚ ᱠᱟᱛᱮ ᱫᱚᱢ ᱮᱱᱮᱡ ᱫᱟᱲᱮᱭᱟᱜᱼᱟ, ᱢᱮᱱᱠᱷᱟᱱ ᱦᱚᱠ ᱨᱮᱱᱟᱜ ᱠᱟᱛᱷᱟ ᱨᱚᱲ ᱛᱮᱫᱚ ᱢᱮᱫᱦᱟᱢ ᱯᱚᱴᱚᱢ ᱛᱟᱢᱟ᱾ ᱢᱤᱫᱴᱟᱝ ᱥᱟᱱᱛᱟᱞ ᱥᱚᱨᱠᱟᱨᱟᱜ ᱠᱳᱱᱳ ᱢᱟᱹᱪᱤ ᱨᱮ ᱥᱮ ᱠᱳᱱᱳ ᱨᱟᱡᱽᱟᱹᱨᱤ ᱜᱟᱶᱛᱟ ᱥᱟᱶᱛᱮ ᱡᱚᱯᱲᱟᱣ ᱢᱮᱱᱟᱭᱟ, ᱚᱱᱟ ᱢᱟᱱᱮ ᱫᱚ ᱱᱚᱣᱟ ᱫᱚ ᱵᱟᱝ ᱠᱟᱱᱟ ᱡᱮ ᱥᱟᱱᱛᱟᱞ ᱥᱚᱢᱟᱡᱽ ᱞᱟᱦᱟᱜ ᱠᱟᱱᱟ ᱥᱮ ᱟᱢᱟᱜ ᱛᱤᱨᱮ ᱟᱹᱭᱫᱟᱹᱨ ᱢᱮᱱᱟᱜᱼᱟ᱾ ᱚᱱᱟ ᱫᱚ ᱠᱷᱟᱹᱞᱤ ᱧᱩᱛᱩᱢ ᱥᱩᱢᱩᱝ ᱜᱮ᱾ ᱱᱤᱛ ᱫᱷᱟᱹᱵᱤᱡ ᱛᱮᱵᱚᱱ ᱩᱭᱦᱟᱹᱨ ᱟᱠᱟᱫᱟ ᱠᱤ ᱡᱮ ᱟᱵᱚᱨᱮᱱ ᱛᱤᱱᱟᱹᱜ ᱥᱟᱱᱛᱟᱲ ᱡᱤᱞᱟ ᱵᱞᱚᱠ ᱠᱚᱨᱮ ᱠᱳᱱᱳ ᱥᱠᱩᱞ ᱥᱮ ᱦᱚᱥᱯᱤᱴᱟᱞ ᱠᱚ ᱪᱟᱪᱞᱟᱣ ᱮᱫᱟ, ᱱᱟᱣᱟ ᱟᱹᱭᱫᱟᱹᱨ ᱟᱹᱨᱤ ᱠᱚ ᱛᱚᱞ ᱮᱫᱟ, ᱟᱵᱚᱣᱟᱜ ᱢᱩᱦᱤᱢ ᱫᱚᱥᱟ ᱥᱚᱫᱚᱨ ᱞᱟᱹᱜᱤᱫ ᱢᱤᱰᱤᱭᱟ ᱦᱟᱣᱩᱥ ᱠᱚ ᱥᱟᱯᱲᱟᱣ ᱮᱫᱟ, ᱞᱟᱦᱟᱜ ᱞᱟᱹᱜᱤᱫ ᱛᱮ ᱥᱴᱟᱨᱴᱟᱯ ᱠᱚ ᱵᱮᱨᱮᱫ ᱫᱟᱲᱮᱭᱟᱜ ᱠᱟᱱᱟ ᱠᱤ? ᱞᱟᱦᱟᱜ ᱵᱚᱱ ᱨᱤᱠᱟᱹᱭ ᱨᱮᱦᱚᱸ ᱪᱷᱟᱹᱛᱤᱠ ᱠᱚ ᱢᱤᱫ ᱠᱮᱪᱟᱜ ᱡᱳᱲᱳ ᱠᱚ ᱮᱢ ᱦᱚᱴᱚ ᱟᱵᱚᱱ ᱠᱟᱱᱟ ᱟᱨ ᱟᱠᱚ ᱫᱚ ᱯᱩᱨᱟᱹ ᱡᱤᱞ ᱯᱤᱴᱷᱟᱹ ᱜᱮ᱾ ᱟᱵᱚ ᱥᱟᱱᱛᱟᱲ ᱦᱚᱯᱚᱱ ᱠᱚᱫᱚ ᱯᱞᱮᱱᱤᱝ ᱠᱟᱛᱮ ᱜᱮᱠᱚ ᱛᱟᱭᱚᱢ ᱨᱮᱠᱚ ᱫᱚᱦᱚ ᱟᱠᱟᱫ ᱵᱚᱱᱟ᱾ ᱟᱛᱳ ᱨᱮ ᱚᱱᱠᱟ ᱞᱮᱠᱟᱱ ᱥᱠᱩᱞ ᱵᱟᱹᱱᱩᱜᱼᱟ, ᱵᱤᱡᱽᱱᱮᱥ ᱞᱟᱹᱜᱤᱫ ᱴᱷᱟᱶ ᱥᱮ ᱠᱟᱹᱣᱰᱤ ᱜᱚᱲᱚ ᱦᱚᱸ ᱵᱟᱝ ᱠᱚ ᱮᱢᱟᱢᱟ᱾ ᱪᱮᱫᱟᱜ ᱵᱟᱝᱢᱟ ᱟᱵᱚ ᱵᱚᱱ ᱥᱮᱪᱮᱫ ᱠᱟᱛᱮ ᱵᱚᱱ ᱠᱮᱴᱮᱡ ᱞᱮᱱᱠᱷᱟᱱ ᱜᱮᱛᱚ ᱟᱵᱚᱣᱟᱜ ᱦᱚᱠ ᱟᱹᱭᱫᱟᱹᱨ ᱨᱮᱱᱟᱜ ᱠᱟᱛᱷᱟ ᱵᱚᱱ ᱞᱟᱹᱭᱟ ᱥᱮ ᱟᱵᱚᱣᱟᱜ ᱦᱚᱠ ᱟᱹᱭᱫᱟᱹᱨ ᱵᱚᱱ ᱠᱷᱚᱡᱟ, ᱥᱟᱶᱛᱮ ᱱᱟᱣᱟ ᱟᱹᱨᱤ ᱦᱚᱸᱢ ᱛᱚᱞ ᱠᱮᱴᱮᱡᱟ᱾ ᱟᱨ ᱱᱚᱝᱠᱟ ᱞᱮᱠᱷᱟᱱ ᱜᱮᱛᱚ ᱪᱷᱟᱹᱛᱤᱠ ᱠᱚ ᱴᱷᱮᱱ ᱠᱷᱚᱱ ᱨᱟᱡᱽ ᱟᱹᱨᱤ ᱟᱫᱚᱜᱼᱟ᱾ ᱱᱚᱣᱟ ᱠᱤ ᱪᱷᱟᱹᱛᱤᱠ ᱫᱤᱠᱩ ᱠᱚ ᱢᱟᱱᱟᱣ ᱫᱟᱲᱮᱭᱟᱜᱼᱟ? ᱟᱵᱚᱣᱟᱜ ᱯᱚᱨᱚᱵᱽ ᱛᱮᱫᱚ ᱫᱤᱠᱩ ᱵᱟᱝ ᱠᱚ ᱵᱚᱛᱚᱨᱚᱜᱼᱟ, ᱵᱚᱛᱚᱨᱚᱜᱼᱟ ᱠᱚ ᱟᱵᱚᱣᱟᱜ ᱥᱟᱹᱨᱭᱟᱹᱲ ᱛᱮ᱾ ᱟᱢᱟᱜ ᱴᱟᱢᱟᱠ ᱥᱟᱰᱮ ᱛᱮᱫᱚ ᱵᱟᱭ ᱵᱚᱛᱚᱨᱚᱜᱼᱟᱭ, ᱵᱚᱛᱚᱨᱚᱜᱼᱟᱭ ᱟᱢᱟᱜ ᱦᱚᱠ ᱟᱹᱭᱫᱟᱹᱨ ᱨᱮᱱᱟᱜ ᱠᱟᱛᱷᱟ ᱟᱲᱟᱝ ᱛᱮ᱾ ᱱᱟᱜᱟᱢ ᱫᱚ ᱥᱟᱱᱛᱟᱲ ᱵᱟᱢ ᱩᱭᱦᱟᱹᱨᱮᱫ ᱛᱟᱢᱟ, ᱠᱷᱟᱹᱞᱤ ᱜᱮᱢ ᱮᱱᱮᱡ ᱡᱚᱝ ᱠᱟᱱᱟ᱾ ᱫᱤᱥᱟᱹᱭ ᱢᱮ ᱥᱮᱫᱟᱭ ᱦᱟᱯᱲᱟᱢ ᱠᱚᱣᱟᱜ ᱠᱟᱛᱷᱟ, ᱨᱚᱰᱚᱡ ᱠᱚᱪᱞᱚᱱ ᱵᱤᱨᱩᱫᱽ ᱨᱮ ᱦᱩᱞ ᱜᱤᱨᱟᱹ ᱛᱚᱞ ᱨᱮᱱᱟᱜ ᱠᱟᱛᱷᱟ, ᱚᱛ ᱦᱟᱥᱟ ᱵᱤᱨ ᱵᱩᱨᱩ ᱞᱟᱹᱜᱤᱫ ᱛᱮ ᱢᱟᱭᱟᱢ ᱜᱟᱰᱟ ᱞᱤᱸᱡᱤ ᱨᱮᱱᱟᱜ ᱠᱟᱛᱷᱟ᱾ ᱛᱤᱱᱟᱹᱜ ᱮ ᱨᱚᱰᱚᱡ ᱤᱫᱤᱭᱮᱫ ᱢᱮᱭᱟ ᱟᱨ ᱟᱢ ᱦᱚᱸᱢ ᱰᱩᱵᱩᱡᱚᱜ ᱠᱟᱱ ᱩᱱᱠᱩᱣᱟᱜ ᱵᱚᱰᱮ ᱜᱟᱹᱰᱭᱟᱹ ᱨᱮᱱᱟᱜ ᱫᱟᱜ ᱨᱮ᱾ ᱮᱦᱳ ᱥᱟᱱᱛᱟᱲ, ᱛᱤᱱ ᱨᱮᱫᱚᱢ ᱮᱵᱷᱮᱱᱚᱜᱼᱟ? ᱥᱟᱱᱛᱟᱲᱟᱜ ᱞᱟᱦᱟᱱᱛᱤ ᱫᱚ ᱠᱷᱟᱹᱞᱤ ᱨᱟᱦᱟ ᱨᱮᱱᱟᱜ ᱟᱲᱟᱝ ᱫᱚ ᱵᱟᱝ, ᱤᱠᱳᱱᱚᱢᱤᱠ ᱥᱴᱮᱵᱤᱞᱤᱴᱤ ᱨᱮᱱᱟᱜ ᱞᱟᱹᱲᱦᱟᱹᱭ, ᱟᱜᱟᱢ ᱨᱮᱱᱟᱜ ᱠᱟᱛᱷᱟ ᱩᱭᱦᱟᱹᱨ, ᱡᱩᱜᱽ ᱥᱟᱶᱛᱮ ᱱᱟᱣᱟ ᱰᱟᱦᱟᱨ ᱛᱮ ᱛᱟᱲᱟᱢ ᱨᱮᱱᱟᱜ ᱫᱟᱲᱮ ᱧᱟᱢ ᱜᱮ ᱞᱟᱦᱟᱱᱛᱤ ᱠᱟᱱᱟ᱾ ᱟᱵᱚ ᱱᱤᱛᱚᱜ ᱡᱩᱜᱽ ᱥᱟᱶᱛᱮ ᱛᱟᱲᱟᱢ ᱦᱩᱭᱩᱜ ᱛᱟᱵᱚᱱᱟ᱾ ᱥᱴᱟᱨᱴᱟᱯ ᱵᱮᱨᱮᱫ ᱠᱟᱛᱮ ᱠᱟᱹᱣᱰᱤ ᱫᱟᱲᱮ ᱛᱮ ᱠᱮᱴᱮᱡᱚᱜ ᱦᱩᱭᱩᱜ ᱛᱟᱵᱚᱱᱟ᱾ ᱰᱤᱡᱤᱴᱟᱞ ᱥᱳᱥᱟᱞ ᱢᱤᱰᱤᱭᱟ ᱨᱮ ᱟᱵᱚᱣᱟᱜ ᱦᱚᱠ ᱟᱹᱭᱫᱟᱹᱨ ᱵᱟᱨᱮᱛᱮ ᱨᱚᱲ ᱦᱩᱭᱩᱜ ᱛᱟᱵᱚᱱᱟ᱾ ᱥᱟᱱᱛᱟᱞᱤ ᱯᱟᱹᱨᱥᱤ ᱛᱮ ᱯᱚᱰᱠᱟᱥᱴᱤᱝ ᱥᱟᱯᱲᱟᱣ ᱦᱩᱭᱩᱜ ᱛᱟᱵᱚᱱᱟ᱾ AI tools ᱠᱚ ᱤᱭᱩᱡᱽ ᱠᱟᱛᱮ ᱪᱟᱥ ᱟᱵᱟᱫ ᱨᱮ ᱡᱟᱹᱥᱛᱤ ᱟᱨᱡᱟᱣ ᱦᱩᱭᱩᱜ ᱛᱟᱵᱚᱱᱟ᱾ ᱥᱟᱱᱛᱟᱞᱟᱜ ᱡᱟᱹᱛ ᱥᱟᱶᱛᱟ ᱨᱮᱱᱟᱜ ᱟᱨᱴ ᱠᱚ ᱟᱛᱮ ᱤ-ᱠᱚᱢᱟᱨᱥ ᱵᱤᱡᱽᱱᱮᱥ ᱨᱟᱠᱟᱵ ᱦᱩᱭᱩᱜ ᱛᱟᱵᱚᱱᱟ᱾ ᱚᱱᱟ ᱠᱚ ᱥᱟᱶᱛᱮ ᱱᱤᱛᱚᱜ ᱛᱚᱞ ᱪᱩᱯᱩᱫ ᱟᱹᱨᱤ ᱨᱮᱵᱚᱱ ᱨᱚᱰᱚᱡ ᱠᱚᱪᱚᱜ ᱠᱟᱱᱟ ᱨᱮᱱᱟᱜ ᱪᱤᱛᱟᱹᱨ ᱩᱫᱩᱜ ᱥᱚᱫᱚᱨ ᱠᱟᱛᱮ documentary video, short video, music video, film ᱮᱢᱟᱱ ᱠᱚ ᱵᱮᱱᱟᱣ ᱦᱩᱭᱩᱜ ᱛᱟᱵᱚᱱᱟ, ᱡᱟᱦᱟᱸᱛᱮ ᱫᱤᱥᱚᱢ ᱨᱮᱱ ᱵᱚᱭᱦᱟ ᱢᱤᱥᱤ ᱠᱚ ᱟᱵᱚᱣᱟᱜ ᱟᱹᱭᱫᱟᱹᱨ ᱟᱨ ᱱᱤᱛ ᱨᱮᱱᱟᱜ ᱚᱵᱚᱥᱛᱷᱟ ᱵᱟᱨᱮ ᱛᱮᱠᱚ ᱪᱮᱴᱷᱟ ᱮᱵᱷᱮᱱ ᱫᱟᱲᱮᱭᱟᱜ ᱢᱟ᱾ ᱠᱟᱹᱴᱤᱡ ᱱᱟᱜᱟᱢ ᱫᱤᱥᱟᱹᱭ ᱛᱟᱵᱚᱱ ᱯᱮ᱾ ᱦᱟᱱᱮ ᱥᱮᱫᱟᱭ ᱠᱷᱚᱱ ᱜᱮ ᱟᱵᱚ ᱥᱟᱱᱛᱟᱲ ᱫᱚ ᱟᱵᱚᱣᱟᱜ ᱫᱤᱥᱚᱢ ᱨᱮᱜᱮ ᱯᱮᱲᱟ ᱞᱮᱠᱟ ᱢᱮᱱᱟᱜ ᱵᱚᱱᱟ᱾ ᱡᱟᱦᱟᱱᱟᱜ ᱞᱟᱹᱠᱛᱤᱭᱟᱱ ᱡᱟᱭᱜᱟ ᱨᱮᱜᱮ ᱡᱚᱲᱚ ᱠᱚ ᱥᱩᱨ ᱟᱵᱚᱱ ᱠᱟᱱᱟ ᱟᱨ ᱟᱵᱚ ᱫᱚ ᱚᱱᱟ ᱟᱹᱭᱫᱟᱹᱨ ᱵᱚᱱ ᱢᱚᱱᱮ ᱡᱚᱝ ᱠᱟᱱᱟ᱾ ᱱᱤᱛᱚᱜ ᱟᱫᱚ ᱚᱱᱠᱟ ᱫᱚ ᱵᱟᱝ᱾ ᱟᱵᱚᱛᱮ ᱟᱵᱚᱣᱟᱜ ᱥᱟᱶᱛᱟ ᱵᱚᱱ ᱛᱚᱞᱟ᱾ ᱟᱵᱚ ᱠᱚ ᱛᱟᱞᱟ ᱨᱮᱜᱮ ᱵᱚᱱ ᱛᱮᱭᱟᱨ ᱨᱟᱠᱟᱵᱟ ᱵᱤᱡᱽᱱᱮᱥ ᱱᱮᱴᱣᱟᱨᱠ᱾ ᱢᱟᱹᱡᱷᱤ ᱟᱹᱨᱤᱛᱮ ᱫᱤᱥᱚᱢ ᱵᱚᱱ ᱪᱟᱪᱞᱟᱣᱟ᱾ ᱡᱟᱦᱟᱱᱟᱜ ᱞᱟᱹᱜᱤᱫ ᱜᱮ ᱨᱟᱡᱽ ᱵᱟᱠᱷᱩᱞ ᱨᱮ ᱛᱤ ᱵᱟᱝ ᱵᱚᱱ ᱟᱛᱟᱝᱟ᱾ ᱟᱹᱭᱫᱟᱹᱨ ᱫᱚᱵᱚᱱ ᱨᱮᱡ ᱦᱟᱛᱟᱣᱟ᱾ ᱠᱟᱹᱴᱤᱡ ᱩᱭᱦᱟᱹᱨ ᱢᱮᱥᱮ, ᱟᱵᱚᱣᱟᱜ ᱡᱩᱫᱤ media house, startup, business network ᱛᱟᱦᱮᱱ ᱛᱟᱵᱚᱱᱟ, ᱛᱟᱦᱞᱮ ᱠᱟᱹᱣᱰᱤ ᱢᱩᱨᱟᱹᱭ ᱟᱨ ᱟᱵᱚᱣᱟᱜ ᱨᱚᱲ ᱛᱤᱱᱟᱹᱜ ᱥᱴᱨᱚᱝᱚᱜᱼᱟ᱾ ᱟᱵᱚ ᱞᱮᱠᱟᱛᱮ ᱟᱛᱳ ᱨᱮᱱ ᱢᱟᱹᱭ ᱵᱟᱹᱵᱩ ᱛᱟᱠᱚ ᱞᱟᱹᱜᱤᱫ ᱱᱟᱯᱟᱭ ᱥᱮᱪᱮᱫ ᱨᱮᱱᱟᱜ ᱟᱹᱨᱤ ᱵᱚᱱ ᱛᱚᱞᱟ᱾ ᱚᱱᱠᱟ ᱛᱮᱜᱮ ᱟᱵᱚᱨᱮᱱ ᱯᱚᱯᱚᱝᱲᱟ ᱠᱚ ᱩᱛᱱᱟᱹᱣᱟ᱾ ᱥᱟᱹᱨᱤ ᱥᱟᱹᱲᱤᱭᱟᱹᱨ ᱛᱮ ᱛᱚᱞ ᱟᱠᱟᱱ ᱨᱤᱞᱟᱹᱢᱟᱞᱟ ᱢᱟᱹᱡᱷᱤ ᱟᱹᱨᱤᱛᱮ ᱫᱤᱥᱚᱢ ᱪᱟᱞᱟᱣ ᱞᱮᱱᱠᱷᱟᱱ ᱛᱤᱱᱟᱹᱜ ᱥᱚᱨᱮᱥ ᱥᱟᱶᱛᱮ ᱛᱟᱦᱮᱸ ᱠᱟᱛᱮ ᱥᱟᱶᱛᱟ ᱠᱮᱴᱮᱡᱚᱜ ᱛᱟᱵᱚᱱᱟ᱾ ᱢᱩᱪᱟᱹᱫ ᱨᱮ ᱱᱚᱣᱟ ᱜᱤᱧ ᱞᱟᱹᱭᱟ, ᱟᱫᱚ ᱮᱴᱟᱜ ᱨᱮ ᱛᱤ ᱫᱚ ᱵᱟᱵᱚᱱ ᱟᱛᱟᱝᱟ᱾ ᱢᱤᱫ ᱪᱩᱯᱩᱫ ᱡᱚᱲᱚ ᱞᱟᱹᱜᱤᱫ ᱟᱹᱭᱫᱟᱹᱨ ᱛᱟᱵᱚᱱ ᱨᱮᱡ ᱦᱟᱢᱮᱴᱟ᱾ ᱟᱵᱚᱣᱟᱜ ᱚᱲᱟᱜ ᱨᱮ ᱟᱫᱚ ᱯᱮᱲᱟ ᱞᱮᱠᱟ ᱫᱚ ᱵᱟᱝ, ᱛᱟᱞᱟ ᱚᱲᱟᱜ ᱨᱮᱵᱚᱱ ᱛᱟᱦᱮᱱᱟ᱾ ᱢᱟᱹᱡᱷᱤ ᱟᱹᱨᱤᱛᱮ ᱫᱤᱥᱚᱢ ᱪᱟᱞᱟᱣ ᱠᱟᱛᱮ ᱥᱟᱹᱨᱤ ᱥᱟᱹᱨᱤᱭᱟᱹᱲ ᱰᱟᱦᱟᱨ ᱛᱮ ᱨᱤᱞᱟᱹᱢᱟᱞᱟ ᱵᱚᱱ ᱛᱟᱦᱮᱱᱟ᱾ ᱱᱟᱜᱟᱢ ᱛᱟᱞᱟ ᱠᱷᱚᱱ ᱜᱮ ᱟᱜᱟᱢ ᱰᱟᱦᱟᱨ ᱵᱚᱱ ᱯᱟᱸᱡᱟᱭᱟ᱾ ᱟᱵᱚ ᱛᱮᱜᱮ ᱟᱵᱚᱣᱟᱜ ᱞᱟᱦᱟᱱᱛᱤ ᱨᱮᱱᱟᱜ ᱪᱤᱨ ᱫᱚᱵᱚᱱ ᱦᱤᱯᱤᱲᱟ᱾